ᱥᱟᱱᱟᱢ ᱠᱚ ᱡᱚᱦᱟᱨ, ᱤᱧ ᱠᱨᱤᱥᱱᱟ ᱢᱟᱱᱰᱤ, ᱥᱟᱱᱟᱢ ᱠᱚᱧ ᱥᱟᱹᱜᱩᱱ ᱫᱟᱨᱟᱢᱮᱫ ᱯᱮ ᱱᱚᱣᱟ ᱵᱟᱞᱮ ᱥᱟᱠᱟᱢ ᱱᱤᱭᱩᱡᱽ ᱨᱮ᱾ ᱥᱟᱱᱟᱢ ᱧᱮᱧᱮᱞᱤᱭᱟᱹ ᱯᱮᱲᱟ ᱦᱚᱲ ᱠᱚ, ᱞᱮᱛᱟᱲ ᱞᱮᱛᱟᱲ ᱢᱤᱫ ᱵᱟᱨ ᱵᱷᱤᱰᱤᱭᱳ ᱟᱯᱮ ᱠᱚ ᱛᱟᱞᱟ ᱨᱮᱵᱚᱱ ᱟᱹᱜᱩ ᱞᱮᱫ ᱛᱟᱦᱮᱸᱫ, ᱢᱮᱱᱫᱚ ᱫᱩᱠ ᱢᱩᱦᱤᱢ ᱪᱟᱞᱟᱣᱮᱱ 20 ᱢᱟᱨᱪ 2025 ᱨᱮ ᱡᱟᱦᱟᱸ ᱜᱷᱚᱴᱚᱱ ᱛᱟᱦᱮᱸ ᱠᱟᱱᱟ, ᱟᱨᱮᱞ ᱡᱟᱹᱲᱤ ᱫᱟᱜ ᱛᱮ ᱥᱟᱱᱟᱢ ᱦᱚᱲ ᱪᱮ ᱡᱟᱦᱟᱱ ᱟᱹᱫᱤᱵᱟᱹᱥᱤ ᱜᱟᱛᱟᱠ ᱨᱤᱱ ᱦᱚᱲ ᱠᱚᱣᱟᱜ ᱡᱟᱦᱟᱸ ᱛᱤᱱᱟᱹᱝ ᱜᱮ ᱛᱮᱦᱮᱧ ᱫᱷᱚᱱ ᱥᱚᱢᱯᱚᱛᱤ ᱛᱟᱦᱮᱸ ᱠᱟᱱᱟ, ᱡᱟᱦᱟᱸ ᱛᱤᱱᱟᱹᱝ ᱜᱮ ᱛᱮᱦᱮᱧ ᱢᱤᱦᱩ ᱢᱮᱨᱚᱢ ᱠᱚ, ᱱᱩᱠᱩ ᱠᱚᱠᱚ ᱜᱚᱡ ᱞᱮᱱᱟ ᱥᱮ ᱡᱟᱦᱟᱸ ᱛᱤᱱᱟᱹᱝ ᱜᱮ ᱩᱱᱠᱩ ᱟᱱᱟᱴ ᱟᱠᱚ ᱴᱷᱮᱱ ᱪᱮᱛᱟᱱ ᱨᱮ ᱡᱟᱦᱟᱸᱭ ᱫᱟᱨᱟᱭ ᱠᱟᱱ ᱛᱟᱦᱮᱸᱫ, ᱱᱚᱣᱟ ᱠᱚ ᱮᱥᱮᱫ ᱞᱟᱹᱜᱤᱫ ᱛᱮ ᱥᱚᱨᱠᱟᱨᱟᱜ ᱡᱳᱡᱚᱱᱟ ᱛᱟᱞᱟᱛᱮ ᱢᱤᱫ ᱵᱟᱨ ᱠᱟᱹᱣᱰᱤ ᱨᱮᱱᱟᱝ ᱜᱚᱲᱚ ᱦᱩᱭᱩᱜ, ᱛᱮᱦᱮᱧ ᱚᱲᱟᱜ ᱨᱮᱱᱟᱝ ᱜᱚᱲᱚ ᱦᱩᱭᱩᱜ, ᱟᱨ ᱵᱟᱝ ᱛᱮᱦᱮᱧ ᱡᱚᱢ ᱪᱟᱣᱞᱮ ᱨᱮᱱᱟᱝ ᱜᱚᱲᱚ ᱦᱩᱭᱩᱜ, ᱥᱚᱨᱠᱟᱨ ᱯᱟᱦᱴᱟ ᱥᱮᱱ ᱠᱷᱚᱱ ᱫᱟᱠᱟ ᱨᱮᱱᱟᱝ ᱵᱮᱵᱚᱥᱛᱷᱟ ᱛᱟᱦᱮᱸ ᱠᱟᱱᱟ᱾ ᱛᱚᱵᱮ ᱴᱷᱤᱠ ᱡᱟᱭᱜᱟ ᱨᱮ ᱡᱚᱛᱚ ᱦᱚᱲ ᱴᱷᱮᱱ ᱵᱟᱝ ᱥᱮᱴᱮᱨ ᱞᱮᱱ ᱨᱮᱦᱚᱸ, ᱠᱤᱪᱷᱤ ᱜᱟᱶᱛᱟ ᱠᱚᱣᱟᱜ ᱠᱩᱨᱩᱢᱩᱴᱩ ᱛᱮ ᱡᱟᱦᱟᱸ ᱞᱮᱠᱟ ᱵᱚᱸᱡᱽ ᱠᱷᱚᱨᱣᱟᱲ ᱡᱩᱢᱤᱫ ᱟᱨ ᱢᱟᱥᱟ ᱟᱨᱢᱤ ᱭᱟᱜ ᱜᱚᱱᱚᱴᱷᱚᱱ ᱛᱟᱞᱟᱛᱮ ᱡᱟᱦᱟᱸ ᱛᱤᱱᱟᱹᱝ ᱜᱮ ᱮᱠᱴᱤᱵᱷᱤᱴᱤ ᱠᱚᱲᱟ ᱠᱚᱠᱚ ᱛᱟᱦᱮᱸ ᱠᱟᱱᱟ, ᱵᱟᱝᱠᱷᱟᱱ ᱡᱟᱦᱟᱸ ᱛᱤᱱᱟᱹᱝ ᱜᱮ ᱵᱷᱚᱞᱮᱱᱴᱤᱭᱟᱨᱥ ᱠᱚᱲᱟ ᱠᱚᱠᱚ ᱛᱟᱦᱮᱸ ᱠᱟᱱᱟ, ᱱᱩᱠᱩ ᱠᱚ ᱛᱟᱹᱨᱤᱛᱮ ᱥᱟᱱᱟᱢ ᱡᱟᱭᱜᱟ ᱨᱮ ᱢᱤᱫ ᱵᱟᱨ ᱨᱮᱱᱟᱜ ᱪᱤᱛᱟᱹᱨ ᱵᱚᱱ ᱧᱮᱞ ᱞᱮᱜᱼᱟ, ᱢᱤᱫ ᱚᱠᱟᱨᱮ ᱫᱟᱠᱟ ᱩᱛᱩ ᱮᱢ ᱨᱮᱱᱟᱜ ᱪᱤᱛᱟᱹᱨ᱾ ᱚᱱᱠᱟᱜᱮ ᱛᱮᱦᱮᱧ ᱥᱟᱱᱟᱢ ᱦᱚᱲ ᱱᱚᱣᱟ ᱢᱩᱦᱤᱢ ᱨᱮᱠᱚ ᱫᱩᱠ ᱟᱠᱟᱱ ᱨᱮᱦᱚᱸ, ᱟᱭᱢᱟ ᱦᱚᱲᱟᱜ ᱜᱚᱲᱚ ᱧᱮᱞ ᱟᱠᱟᱱ ᱛᱟᱦᱮᱸᱫ ᱱᱚᱣᱟ ᱛᱟᱭᱚᱢ ᱨᱮ᱾ ᱛᱚᱵᱮ ᱛᱮᱦᱮᱧ ᱟᱵᱚ ᱠᱚ ᱛᱟᱞᱟᱨᱮ ᱢᱤᱫᱴᱟᱝ ᱪᱤᱛᱟᱹᱨ ᱱᱚᱝᱠᱟᱱᱟᱜ ᱦᱮᱡ ᱮᱱᱟ, ᱡᱟᱦᱟᱸᱭ ᱫᱚ ᱵᱷᱚᱸᱡᱽ ᱫᱤᱥᱚᱢ ᱨᱤᱱᱤᱡ ᱧᱩᱛᱩᱢᱟᱱ ᱯᱷᱩᱴᱵᱚᱞ ᱯᱞᱮᱭᱟᱨ, ᱡᱟᱦᱟᱸᱭ ᱫᱚ ᱴᱟᱴᱟ ᱢᱳᱴᱚᱨᱥ ᱨᱮ ᱡᱟᱦᱟᱸᱭ ᱜᱚᱢᱠᱮ ᱛᱟᱹᱠᱤᱱ ᱢᱮᱱᱟᱜ ᱟᱠᱟᱫ ᱠᱤᱱᱟ, ᱢᱮᱱᱫᱚ ᱥᱟᱱᱟᱢ ᱦᱚᱲ ᱵᱚᱱ ᱩᱯᱨᱩᱢ ᱠᱤᱱᱟ, ᱱᱚᱢᱵᱚᱨ 1 ᱠᱷᱮᱞᱟᱲᱤ ᱪᱮ ᱱᱚᱢᱵᱚᱨ 1 ᱯᱞᱮᱭᱟᱨ ᱠᱟᱱᱟ ᱠᱤᱱ, ᱡᱟᱦᱟᱸᱭ ᱫᱚ ᱥᱟᱱᱟᱢ ᱦᱚᱲ ᱵᱚᱱ ᱴᱷᱤᱠᱟᱹ ᱟᱠᱟᱫ ᱠᱤᱱᱟ᱾ ᱟᱭᱢᱟ ᱳᱭᱮᱥᱴ ᱵᱮᱝᱜᱚᱞ, ᱡᱷᱟᱲᱠᱷᱚᱸᱰ, ᱟᱥᱟᱢ, ᱥᱟᱱᱟᱢ ᱡᱟᱭᱜᱟ ᱨᱮ ᱱᱩᱠᱤᱱ ᱵᱷᱟᱹᱜᱤ ᱞᱮᱠᱟ ᱟᱯᱮ ᱠᱚ ᱛᱟᱞᱟ ᱨᱮᱠᱤᱱ ᱩᱯᱨᱩᱢᱟ᱾ ᱟᱨ ᱩᱱᱠᱤᱱ ᱛᱮᱦᱮᱧ ᱵᱷᱚᱸᱡᱽ ᱠᱷᱚᱨᱣᱟᱲ ᱡᱩᱢᱤᱫ ᱥᱟᱞᱟᱜ ᱛᱮᱦᱮᱧ ᱡᱩᱲᱟᱹᱣ ᱠᱟᱛᱮ ᱢᱟᱥᱟ ᱟᱨᱢᱤᱭᱟᱜ ᱡᱟᱦᱟᱸ ᱥᱚᱝᱜᱚᱴᱷᱚᱱ ᱢᱮᱱᱟᱜ ᱟᱠᱟᱫᱟ, ᱱᱚᱣᱟ ᱵᱟᱨᱭᱟ ᱥᱚᱝᱜᱚᱴᱷᱚᱱ ᱨᱮ ᱩᱱᱠᱤᱱ ᱡᱟᱦᱟᱸ ᱞᱮᱠᱟ ᱥᱟᱹᱜᱟᱹᱭ ᱡᱚᱲᱟᱣ ᱠᱟᱛᱮ ᱛᱮᱦᱮᱧ ᱦᱚᱲ ᱠᱚ ᱥᱮᱵᱟ ᱨᱮᱱᱟᱜ ᱛᱟᱠ ᱠᱤᱱ ᱦᱟᱛᱟᱣ ᱟᱠᱟᱫᱼᱟ᱾ ᱡᱟᱦᱟᱸ ᱞᱮᱠᱟ ᱢᱤᱫ ᱵᱟᱨ ᱪᱤᱛᱟᱹᱨ ᱟᱯᱮ ᱠᱚ ᱛᱟᱞᱟ ᱨᱮᱵᱚᱱ ᱫᱮᱠᱷᱟᱣᱟ, ᱡᱟᱦᱟᱸ ᱞᱮᱠᱟ ᱱᱟᱥᱮᱱᱟᱜ ᱵᱚᱱ ᱠᱟᱛᱷᱟᱭᱟ᱾ ᱡᱟᱦᱟᱸᱭ ᱫᱚᱭ ᱵᱟᱝ ᱠᱟᱱᱟ, ᱩᱱᱤ ᱫᱚ ᱥᱟᱱᱟᱢ ᱦᱚᱲ ᱵᱚᱱ ᱩᱯᱨᱩᱢ ᱟᱠᱟᱫᱮ, ᱥᱟᱱᱟᱢ ᱦᱚᱲ ᱵᱚᱱ ᱴᱷᱤᱠᱟᱹ ᱟᱠᱟᱫᱮ, ᱟᱨ ᱩᱱᱤ ᱟᱹᱰᱤ ᱵᱷᱟᱹᱜᱤ ᱛᱮ ᱟᱵᱚ ᱥᱟᱶᱛᱟ ᱨᱮᱱᱟᱝ ᱠᱟᱛᱷᱟ ᱪᱮ ᱛᱮᱦᱮᱧ ᱟᱞᱵᱚᱢ ᱡᱚᱜᱚᱛ ᱨᱮ ᱢᱤᱫ ᱵᱟᱨ ᱪᱤᱛᱟᱹᱨ ᱦᱚᱸ ᱱᱚᱝᱠᱟ ᱵᱚᱱ ᱧᱮᱞ ᱟᱠᱟᱫᱮᱭᱟ᱾ ᱩᱱᱤᱭᱟᱜ ᱧᱩᱛᱩᱢ ᱫᱚ ᱦᱩᱭᱩᱜ ᱠᱟᱱᱟ ᱢᱟᱱᱚᱛᱟᱱ ᱥᱟᱹᱫᱷᱩ ᱢᱟᱨᱰᱤ ᱜᱚᱢᱠᱮ ᱛᱤᱠᱤᱱ ᱦᱚᱸ ᱟᱹᱰᱤ ᱟᱹᱰᱤ ᱥᱟᱨᱦᱟᱣ ᱨᱮᱱᱟᱝ ᱞᱟᱹᱠᱛᱤ ᱢᱮᱱᱟᱜ ᱟᱠᱟᱫᱟ᱾ ᱛᱮᱦᱮᱧ ᱩᱱᱟᱹᱝ ᱵᱤᱡᱤ ᱥᱤᱰᱩᱞ ᱪᱮ ᱩᱱᱟᱹᱝ ᱚᱠᱛᱚ ᱟᱹᱠᱤᱱ ᱛᱮᱦᱮᱧ ᱱᱚᱣᱟ ᱡᱟᱦᱟᱸ ᱛᱤᱱᱟᱹᱝ ᱦᱚᱲ ᱱᱚᱰᱮ ᱟᱱᱟᱴ ᱨᱮ ᱢᱮᱱᱟᱜ ᱠᱚᱣᱟ, ᱱᱩᱠᱩ ᱠᱚ ᱛᱟᱞᱟᱨᱮ ᱦᱮᱡ ᱠᱟᱛᱮᱱ ᱛᱮᱦᱮᱧ ᱢᱤᱫ ᱵᱟᱨ ᱡᱟᱦᱟᱸ ᱜᱮ ᱰᱚᱱᱮᱴ ᱨᱮᱱᱟᱝ ᱛᱟᱦᱮᱸ ᱠᱟᱱᱟ, ᱛᱮᱦᱮᱧ ᱟᱹᱠᱤᱱᱟᱜ ᱛᱤ ᱛᱮ ᱛᱮᱦᱮᱧ ᱰᱚᱱᱮᱴ ᱨᱮᱱᱟᱝ ᱪᱤᱛᱟᱹᱨ ᱧᱮᱞ ᱞᱮᱱᱟ᱾ ᱟᱨ ᱛᱮᱦᱮᱧ ᱵᱷᱚᱸᱡᱽ ᱠᱷᱚᱨᱣᱟᱲ ᱡᱩᱢᱤᱫ ᱟᱨ ᱢᱟᱥᱟ ᱟᱨᱢᱤ ᱴᱤᱢ ᱥᱟᱞᱟᱜ ᱢᱮᱥᱟ ᱠᱟᱛᱮᱱ ᱛᱮᱦᱮᱧ ᱦᱚᱲ ᱥᱮᱵᱟ ᱨᱮᱱᱟᱝ ᱛᱟᱠ ᱠᱤᱱ ᱦᱟᱛᱟᱣ ᱟᱠᱟᱫᱟ᱾ ᱫᱮᱞᱟ ᱵᱚᱱ ᱧᱮᱞᱟ ᱚᱸᱰᱮᱱᱟᱜ ᱦᱩᱰᱤᱧ ᱢᱟᱪᱷᱟ ᱡᱷᱚᱞᱚᱠ, ᱪᱮᱫ ᱞᱮᱠᱟ ᱩᱱᱠᱤᱱ ᱛᱮᱦᱮᱧ ᱦᱚᱲ ᱠᱚ ᱚᱠᱟ ᱞᱮᱠᱟ ᱠᱤᱱ ᱥᱮᱵᱟ ᱟᱠᱟᱫ ᱠᱚᱣᱟ ᱟᱨ ᱪᱮᱫ ᱞᱮᱠᱟ ᱪᱮᱫ ᱠᱟᱛᱷᱟ ᱠᱚᱠᱤᱱ ᱢᱮᱱᱮᱜᱼᱟ, ᱱᱚᱣᱟ ᱠᱚ ᱤᱫᱤ ᱠᱟᱛᱮ ᱵᱚᱱ ᱟᱸᱡᱚᱢᱟ᱾ ᱡᱚᱦᱟᱨ ᱜᱮ, ᱤᱧ ᱜᱮ ᱢᱟᱹᱱᱠᱟᱹᱨᱤ ᱦᱟᱸᱥᱫᱟ, ᱵᱷᱚᱸᱡᱽ ᱠᱷᱮᱨᱣᱟᱲ ᱡᱩᱢᱤᱫ ᱯᱷᱟᱣᱩᱱᱰᱟᱨ ᱠᱟᱱᱟᱞᱤᱧ᱾ ᱟᱨ ᱛᱮᱦᱮᱧ ᱦᱮᱡ ᱟᱠᱟᱱᱟ ᱡᱟᱦᱟᱸ ᱵᱤᱥᱩ ᱵᱞᱚᱠ ᱨᱮᱭᱟᱜ ᱱᱚᱣᱟ ᱡᱟᱦᱟᱸ ᱪᱮᱫ ᱧᱮᱞᱚᱜ ᱠᱟᱱᱟ, ᱱᱚᱣᱟ ᱫᱚ ᱠᱷᱚᱲᱚᱢᱲᱟ ᱡᱤᱯᱤ ᱟᱹᱛᱩ ᱦᱩᱭᱩᱜ ᱠᱟᱱᱟ ᱠᱟᱫᱚᱯᱟᱹᱱᱤ᱾ ᱟᱨ ᱥᱟᱶᱛᱮ ᱟᱵᱚ ᱥᱟᱶᱛᱮ ᱦᱮᱡ ᱠᱟᱛᱮ ᱱᱟᱜ ᱧᱮᱞᱮᱫ ᱠᱤᱱᱟ ᱵᱚᱱ ᱟᱵᱚᱱᱟᱜ ᱥᱟᱹᱫᱷᱩ ᱛᱟᱹᱠᱤᱱ ᱦᱮᱡ ᱟᱠᱟᱱᱟ ᱠᱤᱱ᱾ ᱟᱨ ᱱᱚᱣᱟ ᱚᱲᱟᱜ ᱚᱠᱟ ᱞᱮᱠᱟ ᱞᱚᱜᱚᱱ ᱫᱷᱟᱨᱟ ᱠᱚ ᱧᱟᱢᱟ ᱠᱚ, ᱚᱱᱟ ᱞᱟᱹᱜᱤᱫ ᱠᱩᱨᱩᱢᱩᱴᱩ ᱪᱷᱩᱴᱟᱹᱣ ᱠᱟᱱᱟᱞᱮ᱾ ᱟᱞᱮ ᱢᱟ ᱫᱟᱱᱮᱫᱼᱟ ᱞᱮ ᱫᱤᱱ ᱜᱮ, ᱮᱱᱠᱷᱟᱱ ᱫᱟᱱ ᱫᱚ ᱛᱤᱱᱟᱹᱜ ᱵᱤᱱ ᱫᱟᱱᱟ ᱵᱤᱱ? ᱚᱠᱟ ᱞᱮᱠᱟᱨᱮ ᱟᱵᱚ ᱦᱚᱲ ᱥᱚᱨᱠᱟᱨ ᱴᱷᱮᱱ ᱵᱚᱱ ᱨᱮᱡ ᱟᱹᱜᱩ ᱟᱠᱚᱣᱟ, ᱠᱩᱨᱩᱢᱩᱴᱩ ᱠᱟᱱᱟ ᱵᱚᱱ᱾ ᱢᱟᱥᱮ ᱥᱟᱹᱫᱷᱩ ᱟᱹᱵᱤᱱ ᱞᱟᱹᱭ ᱧᱚᱜ ᱵᱤᱱ᱾ ᱦᱳᱭ, ᱟᱨ ᱚᱱᱮ ᱚᱱᱠᱟ ᱟᱹᱰᱤ ᱫᱩᱠ ᱢᱟ ᱵᱩᱡᱷᱟᱹᱣᱮᱱ ᱜᱮ, ᱟᱨ ᱪᱤᱠᱟᱹᱭᱟᱢ, ᱟᱨ ᱡᱟᱦᱟᱸ ᱛᱤᱱᱟᱹᱜ ᱜᱚᱲᱚ ᱥᱚᱯᱚᱦᱚᱫ ᱛᱟᱦᱮᱸ ᱞᱮᱱᱟ, ᱚᱱᱟ ᱥᱩᱵᱤᱫᱷᱟ ᱦᱳᱭ ᱮᱢ ᱪᱟᱞ ᱦᱩᱭᱱᱟ᱾ ᱟᱨ ᱟᱵᱚ ᱢᱟ ᱥᱚᱨᱠᱟᱨ ᱦᱚᱸᱵᱚ ᱵᱟᱝ ᱠᱟᱱᱟ ᱡᱮ ᱡᱚᱛᱚᱣᱟᱜ ᱵᱚ ᱪᱮᱠᱟ ᱜᱚᱫ ᱫᱟᱲᱮᱭᱟᱜᱼᱟ᱾ ᱟᱫᱚ ᱡᱟᱦᱟᱸ ᱛᱤᱱᱟᱹᱜ ᱜᱚᱲᱚ ᱥᱚᱯᱚᱦᱚᱫ ᱛᱟᱦᱮᱸ ᱞᱮᱱᱟ, ᱮᱢ ᱪᱟᱞ ᱦᱩᱭᱱᱟ᱾ ᱟᱨ ᱪᱮᱫ ᱞᱮᱠᱟᱛᱮ ᱥᱚᱨᱠᱟᱨ ᱥᱩᱵᱤᱫᱷᱟ ᱟᱨᱦᱚᱸ ᱠᱚ ᱧᱟᱢᱟ, ᱟᱨ ᱞᱚᱜᱚᱱ ᱫᱷᱟᱨᱟ ᱡᱟᱦᱟᱸ ᱛᱤᱱᱟᱹᱜ ᱚᱥᱩᱵᱤᱫᱷᱟ ᱦᱩᱭ ᱟᱠᱟᱱᱟ, ᱡᱮᱢᱚᱱ ᱞᱚᱜᱚᱱ ᱫᱷᱟᱨᱟ ᱯᱩᱨᱟᱹᱜ ᱢᱟ, ᱚᱱᱟ ᱚᱥᱩᱵᱤᱫᱷᱟ ᱠᱷᱚᱱᱟᱜ ᱠᱚ ᱚᱰᱚᱠᱚᱜ ᱢᱟ, ᱤᱱᱟᱹ ᱜᱮᱵᱚ ᱪᱮᱥᱴᱟᱭᱟ᱾ ᱟᱨ ᱡᱮᱢᱚᱱ ᱱᱚᱝᱠᱟ ᱮᱴᱠᱮᱴᱚᱬᱮ ᱟᱞᱚ ᱦᱩᱭᱩᱜ ᱢᱟ, ᱪᱟᱸᱫᱚ ᱵᱚᱸᱜᱟ ᱴᱷᱮᱱ ᱦᱚᱸᱵᱚ ᱱᱮᱦᱚᱨᱚᱜᱼᱟ᱾ ᱟᱫᱚ ᱴᱷᱤᱠ ᱜᱮᱭᱟ, ᱦᱳᱭ᱾ ᱴᱷᱤᱠ ᱜᱮᱭᱟ ᱛᱚᱵᱮ᱾